ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱦᱟᱸᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱦᱮᱡ ᱥᱮᱴᱮᱨ ᱟᱠᱟᱱᱟ ᱜᱷᱚᱲᱟᱫᱷᱟ ᱟᱹᱛᱩ ᱨᱮ᱾ ᱮᱠᱪᱩᱭᱮᱞᱤ ᱱᱚᱰᱮ ᱛᱮᱦᱮᱧ ᱯᱷᱟᱭᱱᱮᱞ ᱢᱟᱦᱟ ᱠᱟᱱᱟ, ᱯᱷᱟᱭᱱᱮᱞ ᱢᱟᱦᱟ ᱧᱮᱞ ᱤᱧ ᱦᱮᱡ ᱟᱠᱟᱱᱟ᱾ ᱟᱨ ᱱᱩᱭ ᱢᱤᱫᱴᱮᱡ ᱠᱩᱢᱟᱹᱝ ᱥᱟᱛᱮ ᱤᱧ ᱜᱟᱞᱢᱟᱨᱟᱣ ᱮᱫ ᱛᱟᱦᱮᱸᱱᱟ᱾ ᱵᱨᱮᱰ ᱨᱮᱭᱟᱜ ᱢᱚᱥᱞᱟ ᱠᱟᱱᱟ ᱪᱮᱫ? ᱵᱨᱮᱰ ᱢᱚᱥᱞᱟ ᱦᱳ᱾ ᱧᱩᱛᱩᱢ ᱪᱮᱫ ᱛᱟᱢ? ᱧᱩᱛᱩᱢ ᱪᱮᱫ ᱛᱟᱢ? ᱦᱮᱸ? ᱞᱟᱹᱭ ᱢᱮ᱾ ᱦᱮᱸ? ᱟᱢᱟᱜ ᱞᱟᱹᱭ ᱱᱚᱝᱠᱟᱱᱟᱜ ᱪᱮᱫ? ᱞᱟᱹᱭ ᱢᱮ᱾ ᱚᱠᱟ ᱠᱷᱚᱱ ᱦᱮᱡ ᱠᱟᱱᱟ? ᱱᱩᱭ ᱵᱚᱱ ᱧᱮᱞ ᱧᱟᱢᱮ ᱠᱟᱱ ᱥᱠᱨᱤᱱ ᱨᱮ, ᱱᱩᱭ ᱫᱚ ᱵᱟᱭ ᱨᱚᱲ ᱫᱟᱲᱮᱭᱟᱜᱼᱟᱭ᱾ ᱚᱱᱟ ᱵᱚᱞ ᱮᱱᱮᱡ ᱴᱟᱺᱰᱤ ᱨᱮᱭᱟᱜ ᱟᱨ ᱪᱤᱛᱟᱹᱨ ᱯᱮ ᱧᱮᱞ ᱧᱟᱢ ᱫᱟᱲᱮᱭᱟᱜ ᱠᱟᱱᱟ ᱜᱮᱭᱟ᱾ ᱱᱚᱰᱮ ᱟᱞᱮ ᱴᱷᱮᱡ ᱢᱟᱱᱮ ᱤᱧ ᱵᱨᱮᱰ ᱤᱧ ᱫᱚᱠᱟᱱ ᱠᱟᱫ ᱛᱟᱞᱟᱝᱟ᱾ ᱱᱚᱣᱟ ᱫᱚ ᱥᱩᱱᱩᱢᱤᱧ ᱞᱚᱞᱚᱭᱮᱫᱟ, ᱠᱮᱴᱮᱡ ᱜᱮᱛᱤᱧᱟ, ᱚᱱᱟᱛᱮ ᱱᱚᱣᱟ ᱫᱚᱧ ᱞᱚᱞᱚᱭᱮᱫᱟ ᱵᱚᱞᱮ᱾ ᱱᱚᱣᱟ ᱫᱚ ᱨᱤᱯᱷᱟᱭᱤᱱ ᱥᱩᱱᱩᱢ ᱠᱟᱱᱟ᱾ ᱛᱮᱦᱮᱧ ᱠᱟᱱᱟ ᱯᱷᱟᱭᱱᱮᱞ ᱱᱚᱰᱮ? ᱛᱮᱦᱮᱧ ᱯᱷᱟᱭᱱᱮᱞ ᱠᱟᱱᱟ᱾ ᱛᱤᱱᱟᱹᱜ ᱦᱚᱲ ᱠᱚ ᱡᱟᱣᱨᱟᱜ ᱱᱚᱰᱮ, ᱚᱱᱟᱛᱮ ᱱᱚᱰᱮ ᱚᱱᱠᱟ ᱦᱚᱲᱟᱜ ᱜᱮ ᱵᱮᱵᱚᱥᱛᱷᱟ ᱢᱮᱱᱟᱜᱼᱟ ᱥᱮ ᱮᱴᱟᱜ? ᱵᱨᱮᱰ ᱦᱚᱧ ᱵᱮᱱᱟᱣᱟ, ᱯᱚᱠᱚᱲᱤᱧ ᱵᱮᱱᱟᱣᱟ, ᱪᱚᱯ ᱦᱚᱧ ᱵᱮᱱᱟᱣᱟ᱾ ᱤᱧ ᱫᱚ ᱫᱚᱠᱟᱱ ᱠᱟᱯᱷᱤ ᱠᱚ ᱧᱮᱞ ᱢᱮ, ᱦᱮᱸ? ᱫᱚᱢᱮ ᱩᱛᱟᱹᱨ ᱵᱮᱱᱟᱣ, ᱵᱟᱨᱭᱟ ᱠᱚᱲᱟ ᱱᱟᱣᱟ ᱠᱤᱨᱤᱧ ᱠᱟᱱᱟ ᱠᱟᱨᱚᱱ ᱠᱟᱱᱟ᱾ ᱦᱮᱸ, ᱚᱱᱟ ᱠᱚᱜᱮ ᱫᱚᱠᱟᱱ ᱫᱚ᱾ ᱫᱤᱥᱚᱢ ᱥᱟᱨᱟ ᱠᱟᱞ᱾ ᱜᱟᱯᱟ ᱯᱟᱲᱟᱜ ᱠᱟᱱᱟ᱾ ᱦᱮᱸ᱾ ᱱᱚᱣᱟ ᱪᱮᱫ ᱡᱟᱭᱜᱟ ᱧᱩᱛᱩᱢ ᱪᱮᱫ ᱠᱟᱱᱟ? ᱜᱷᱚᱲᱟᱫᱟ ᱞᱮᱴᱟᱱ ᱴᱟᱺᱰᱤ᱾ ᱞᱮᱴᱟᱱ ᱴᱟᱺᱰᱤ ᱧᱩᱛᱩᱢ ᱛᱮ ᱵᱟᱰᱟᱭᱟ, ᱦᱮᱸ ᱥᱮ? ᱦᱮᱸ᱾ ᱱᱩᱭ ᱱᱚᱰᱮ ᱯᱮ ᱧᱮᱞ ᱫᱟᱲᱮᱭᱟᱜ ᱠᱟᱱᱟ, ᱩᱱᱤ ᱯᱮᱸᱭᱟᱡᱽ ᱮ ᱠᱟᱴᱤᱝ᱾ ᱱᱚᱣᱟ ᱪᱮᱫ ᱵᱟᱠᱷᱨᱟᱢ ᱜᱮᱫ ᱟᱢ? ᱯᱚᱠᱚᱲᱤ? ᱚ, ᱜᱮᱥ ᱨᱮᱢ ᱤᱭᱟᱹᱭᱟ? ᱦᱮᱸ, ᱜᱮᱥ ᱨᱮ᱾ ᱠᱚᱭᱞᱟ ᱠᱚ ᱵᱟᱝ ᱫᱷᱚᱨᱟᱜᱼᱟ ᱡᱚᱞᱫᱤ᱾ ᱡᱚᱞᱫᱤ ᱵᱟᱝ ᱫᱷᱚᱨᱟᱜᱼᱟ, ᱴᱟᱭᱤᱢ ᱵᱮᱥᱴ ᱦᱟᱛᱟᱣᱟ᱾ ᱵᱟ, ᱠᱚᱭᱞᱟ ᱫᱷᱚᱨᱟᱣ ᱞᱮᱱᱠᱷᱟᱱ ᱢᱤᱫᱴᱮᱱ ᱯᱷᱟᱭᱫᱟ ᱦᱩᱭ ᱠᱚᱜᱼᱟ, ᱡᱩᱞᱩᱜ ᱦᱩᱭ ᱠᱚᱜᱼᱟ᱾ ᱡᱩᱞᱩᱜ ᱦᱩᱭ ᱠᱚᱜᱼᱟ, ᱦᱮᱸ, ᱟᱫᱚ ᱚᱱᱟ ᱵᱟᱝ ᱦᱩᱭᱩᱜ ᱠᱟᱱᱟ᱾ ᱪᱚᱞᱚ, ᱴᱷᱤᱠ ᱜᱮᱭᱟ, ᱩᱱᱟᱹᱜ ᱜᱟᱱ ᱯᱷᱟᱭᱫᱟ ᱧᱟᱢ ᱛᱮ ᱵᱟᱝ ᱦᱩᱭᱩᱜᱼᱟ, ᱦᱮᱸ? ᱠᱟᱥᱴᱚᱢᱟᱨ ᱩᱱᱟᱹᱜ ᱯᱷᱟᱭᱫᱟ ᱵᱟᱝ ᱫᱚᱨᱠᱟᱨ ᱟᱠᱚᱣᱟ᱾ ᱪᱚᱞᱚ, ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱜᱟᱛᱮ ᱠᱚ᱾ ᱟᱨ ᱡᱟᱦᱟᱸᱭ ᱜᱮ ᱱᱚᱣᱟ ᱪᱮᱱᱮᱞ ᱯᱮ ᱱᱟᱣᱟ ᱜᱮᱭᱟ, ᱫᱟᱭᱟ ᱠᱟᱛᱮ ᱥᱟᱵᱥᱠᱨᱟᱭᱤᱵ ᱫᱚᱦᱚ ᱠᱟᱜ ᱯᱮ, ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ ᱯᱮ᱾ ᱵᱷᱤᱰᱤᱭᱳ ᱨᱮ ᱟᱯᱮ ᱠᱚᱧ ᱵᱟᱰᱟᱭ ᱦᱚᱪᱚ ᱯᱮᱭᱟ, ᱱᱚᱰᱮ ᱵᱚᱞ ᱮᱱᱮᱡ ᱴᱟᱺᱰᱤ ᱨᱮ ᱯᱚᱠᱚᱲᱤ ᱠᱚ ᱪᱷᱟᱠᱟᱣᱮᱜᱼᱟ, ᱚᱱᱟᱜᱤᱧ ᱩᱫᱩᱜ ᱟᱵᱚᱱᱟ᱾ ᱟᱨ ᱧᱮᱞ ᱵᱟᱲᱟ ᱟᱠᱟᱫ ᱜᱮᱭᱟ ᱯᱮ, ᱢᱮᱱᱠᱷᱟᱱ ᱱᱩᱭ ᱠᱩᱢᱟᱹᱝ ᱦᱚᱲᱮ ᱵᱮᱱᱟᱣ ᱮᱫᱟ, ᱱᱩᱭᱟᱜ ᱛᱤ ᱛᱮ ᱡᱚᱢ ᱥᱟᱱᱟ ᱟᱠᱟᱫᱤᱧᱟ, ᱚᱱᱟᱛᱮ᱾ ᱱᱚᱰᱮᱧ ᱵᱷᱤᱰᱤᱭᱳᱭ ᱠᱟᱱᱟ᱾ ᱟᱫᱚ, ᱦᱮᱸ᱾ ᱮᱴᱟᱜ ᱦᱚᱲ ᱠᱚ ᱵᱮᱱᱟᱣ ᱮᱫᱟ᱾ ᱟᱪᱪᱷᱟ, ᱮᱴᱟᱜ ᱦᱚᱲ, ᱟᱪᱪᱷᱟ, ᱛᱟᱭ ᱜᱮ ᱮᱴᱟᱜ ᱦᱚᱲ᱾ ᱱᱚᱣᱟ ᱵᱞᱚᱜ ᱵᱷᱤᱰᱤᱭᱳ ᱨᱮ ᱱᱩᱭ ᱯᱮ ᱧᱮᱞ ᱧᱟᱢ ᱫᱟᱲᱮᱭᱟᱭ ᱠᱟᱱᱟ᱾ ᱟᱫᱚ ᱪᱮᱫ ᱞᱮᱠᱟ ᱦᱟᱸᱜ ᱯᱚᱠᱳᱲᱤᱭᱟ ᱱᱩᱭᱟᱜ ᱛᱤ ᱛᱮ ᱥᱤᱵᱤᱞᱚᱜᱼᱟ, ᱟᱨ ᱪᱟᱠᱷᱟ ᱞᱮᱠᱷᱟᱡ ᱵᱟᱰᱟᱭᱚᱜᱼᱟ᱾ ᱢᱟ, ᱛᱟᱺᱜᱤ ᱨᱮ ᱛᱟᱦᱮᱱ ᱛᱟᱵᱚᱱ ᱯᱮ, ᱵᱷᱤᱰᱤᱭᱳ ᱟᱞᱚ ᱯᱮ ᱥᱠᱤᱯᱟ᱾